ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱽᱫᱚᱛ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱯᱩᱨᱩᱞᱤᱭᱟᱹ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱥᱮᱫ ᱠᱷᱚᱱᱟᱜ ᱢᱤᱫᱴᱮᱱ ᱨᱟᱸᱜᱟᱣᱱᱟ ᱡᱚᱢᱮᱞᱟᱭ ᱦᱩᱭᱩᱜ ᱠᱟᱱᱟ᱾ ᱱᱚᱣᱟ ᱨᱟᱸᱜᱟᱣᱱᱟ ᱡᱚᱢᱮᱞᱟᱭ ᱪᱮᱫ ᱦᱚᱛᱮᱡ ᱛᱮ ᱦᱩᱭᱩᱜ ᱠᱟᱱᱟ, ᱟᱵᱚ ᱵᱚᱱ ᱠᱩᱞᱤ ᱠᱚᱣᱟ᱾ ᱢᱟᱱᱚᱛᱟᱱ ᱨᱟᱡᱮᱥ ᱴᱩᱰᱩ ᱜᱚᱢᱠᱮ ᱢᱮᱱᱟᱭᱟ, ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱨᱮᱱ ᱡᱚᱭᱮᱱᱴ ᱠᱚᱱᱵᱷᱮᱱᱟᱨ ᱠᱟᱱᱟᱭ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱢᱟ ᱞᱟᱹᱭ ᱛᱟᱵᱚᱱ ᱢᱮ, ᱪᱮᱫ ᱦᱚᱛᱮᱡ ᱛᱮ ᱛᱤᱦᱤᱧᱟᱜ ᱱᱚᱣᱟ ᱨᱟᱸᱜᱟᱣᱱᱟ ᱡᱚᱢᱮᱞᱟᱭ? ᱛᱮᱦᱮᱧᱟᱜ ᱱᱚᱣᱟ ᱨᱟᱸᱜᱟᱣᱱᱟ ᱡᱚᱢᱮᱞᱟᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱡᱩᱣᱟᱹᱱ ᱢᱚᱦᱚᱞᱟᱜ ᱟᱹᱭᱩᱨ ᱛᱮ ᱥᱮ ᱦᱚᱦᱚ ᱛᱮ ᱡᱟᱦᱟᱸ ᱦᱩᱭᱩᱜ ᱠᱟᱱᱟ, ᱫᱟ ᱞᱚᱵᱤᱨ ᱵᱟᱭᱥᱤ ᱥᱩᱛᱟᱹᱱ ᱴᱟᱺᱰᱤ ᱟᱡᱚᱫᱤᱭᱟᱹ ᱵᱩᱨᱩ ᱪᱮᱛᱟᱱ ᱨᱮ ᱡᱟᱦᱟᱸ ᱢᱮᱱᱟᱜ ᱛᱟᱵᱚᱱᱟ, ᱚᱱᱟ ᱥᱩᱛᱟᱹᱱ ᱴᱟᱺᱰᱤ ᱟᱵᱚ ᱡᱟᱦᱟᱸ ᱰᱤᱢᱟᱨᱠᱮᱥᱚᱱ ᱫᱤᱨᱜᱷᱚ ᱫᱤᱱ ᱠᱷᱚᱱ ᱵᱚᱱ ᱠᱷᱚᱡᱚᱜ ᱠᱟᱱᱟ, ᱱᱩᱠᱩ ᱯᱩᱨᱩᱞᱤᱭᱟᱹ ᱡᱮᱞᱟ ᱯᱨᱚᱥᱟᱥᱚᱱ ᱚᱱᱟ ᱰᱤᱢᱟᱨᱠᱮᱥᱚᱱ ᱵᱟᱠᱚ ᱠᱚᱨᱟᱣ ᱟᱠᱟᱫᱟ ᱥᱮ ᱠᱚᱨᱟᱣ ᱨᱮᱱᱟᱜ ᱵᱟᱝ ᱠᱚ ᱤᱪᱪᱷᱟᱹ ᱵᱟᱠᱚ ᱯᱨᱚᱠᱟᱥ ᱟᱠᱟᱫᱟ᱾ ᱚᱱᱟ ᱮᱨᱤᱭᱟ ᱵᱷᱤᱛᱨᱤ ᱨᱮᱜᱮ ᱟᱨᱮᱥᱮᱥ ᱠᱷᱚᱱ ᱢᱤᱫᱴᱟᱝ ᱦᱟᱹᱲᱩ ᱢᱚᱱᱫᱤᱨ ᱠᱚ ᱵᱮᱱᱟᱣ ᱟᱠᱟᱫᱮᱭᱟ, ᱮᱵᱚᱝ ᱚᱱᱟ ᱡᱟᱦᱟᱸ ᱥᱩᱛᱟᱹᱱ ᱴᱟᱺᱰᱤ ᱮᱨᱤᱭᱟ ᱠᱟᱱᱟ, ᱚᱱᱟ ᱮᱨᱤᱭᱟ ᱛᱟᱞᱟᱨᱮ᱾ ᱟᱪᱪᱷᱟ᱾ ᱚᱱᱟ ᱡᱮᱞᱟ ᱯᱨᱚᱥᱟᱥᱚᱱ ᱱᱤᱛ ᱯᱚᱨᱡᱚᱱᱛᱚ ᱩᱱᱤ ᱵᱟᱨ ᱵᱟᱨ ᱢᱮᱱ ᱠᱟᱛᱮ ᱨᱮᱦᱚᱸ ᱚᱱᱟ ᱵᱤᱨᱩᱫᱽ ᱨᱮ ᱠᱳᱱᱳ ᱥᱴᱮᱯ ᱵᱟᱭ ᱦᱟᱛᱟᱣ ᱟᱠᱟᱫᱟ᱾ ᱚᱱᱟ ᱦᱚᱛᱮᱡ ᱛᱮᱜᱮ ᱛᱮᱦᱮᱧ ᱨᱟᱸᱜᱟᱣᱱᱟ ᱡᱚᱢᱮᱞᱟᱭ ᱛᱮᱦᱮᱧ ᱯᱩᱨᱩᱞᱤᱭᱟᱹ ᱥᱚᱫᱚᱨ ᱨᱮᱱᱟᱜ ᱴᱮᱠᱥᱤ ᱥᱴᱮᱱᱰ᱾ ᱛᱤᱱᱟᱹᱜ ᱫᱤᱱ ᱢᱟᱲᱟᱝ ᱨᱮ ᱱᱚᱣᱟ ᱦᱟᱹᱲᱩ ᱢᱚᱱᱫᱤᱨ ᱫᱚᱠᱚ ᱵᱮᱱᱟᱣ ᱨᱮᱱᱟᱜ ᱦᱟᱹᱲᱩ ᱢᱚᱱᱫᱤᱨ ᱫᱚ ᱵᱟᱹᱭ ᱵᱟᱹᱭ ᱛᱮᱠᱚ ᱵᱮᱱᱟᱣ ᱟᱠᱟᱫᱟ᱾ ᱯᱳᱭᱞᱳ ᱫᱚ ᱡᱷᱟᱱᱰᱟ ᱠᱚᱠᱚ ᱵᱤᱫ ᱵᱟᱲᱟᱭᱮᱫ ᱛᱟᱦᱮᱱᱟ, ᱟᱨ ᱛᱟᱨᱯᱚᱨᱮ ᱦᱚᱴᱟᱛ ᱜᱮ ᱧᱮᱞᱚᱜ ᱠᱟᱱᱟ ᱡᱮ ᱢᱤᱫᱴᱟᱝ ᱢᱚᱱᱫᱤᱨ ᱛᱩᱞ ᱤᱫᱤ ᱠᱟᱛᱮ ᱠᱚ ᱛᱚᱲᱚᱢ ᱟᱠᱟᱫᱮᱭᱟ ᱮᱵᱚᱝ ᱚᱸᱰᱮ ᱦᱟᱹᱲᱩ ᱢᱚᱱᱫᱤᱨ ᱠᱚ ᱵᱮᱱᱟᱣ ᱟᱠᱟᱫᱟ᱾ ᱟᱫᱚ ᱚᱸᱰᱮ ᱥᱟᱱᱛᱟᱲ ᱠᱚ ᱵᱟᱝ ᱠᱚ ᱯᱨᱚᱛᱤᱵᱟᱫ ᱠᱟᱫᱟ, ᱞᱳᱠᱟᱞ ᱥᱟᱱᱛᱟᱲ ᱦᱚᱭᱛᱳ ᱩᱱᱠᱩ ᱯᱨᱚᱛᱤᱵᱟᱫ ᱨᱮᱱᱟᱜ ᱥᱚᱢᱚᱭ ᱵᱟᱝ ᱠᱚ ᱧᱟᱢ ᱟᱠᱟᱫᱟ᱾ ᱠᱟᱨᱚᱱ ᱡᱟ ᱴᱩᱠᱩ ᱢᱚᱱᱮ ᱩᱰᱟᱹᱝ ᱦᱩᱭᱩᱜ ᱠᱟᱱᱟ ᱡᱮ ᱚᱱᱟ ᱫᱚ ᱧᱤᱫᱟᱹ ᱤᱫᱤ ᱠᱟᱛᱮ ᱠᱚ ᱵᱟᱹᱭᱥᱟᱹᱣ ᱟᱠᱟᱫᱮᱭᱟ, ᱟᱪᱪᱷᱟ᱾ ᱡᱟᱛᱮ ᱠᱚᱨᱮ ᱚᱱᱠᱟᱱᱟᱜ ᱥᱚᱢᱚᱥᱥᱟ ᱟᱞᱚ ᱧᱮᱞ ᱧᱟᱢᱚᱜ᱾ ᱟᱫᱚ ᱩᱱᱤ ᱜᱤᱰᱤ ᱞᱟᱹᱜᱤᱫ ᱥᱮ ᱥᱟᱦᱟ ᱞᱟᱹᱜᱤᱫ ᱚᱱᱠᱟᱱᱟᱜ ᱡᱟᱦᱟᱱᱟᱜ ᱜᱮ ᱟᱵᱚ ᱥᱟᱱᱛᱟᱲ ᱥᱚᱢᱟᱡᱽ ᱯᱟᱥᱴᱟ ᱥᱮᱫ ᱠᱷᱚᱱᱟᱜ ᱵᱟᱝ ᱠᱚ ᱨᱤᱠᱟᱹᱣ ᱥᱟᱱᱛᱟᱲ ᱥᱚᱢᱟᱡᱽ ᱯᱟᱦᱴᱟ ᱠᱷᱚᱱ ᱫᱚ ᱚᱱᱟ ᱫᱚ ᱫᱷᱚᱨᱢᱤᱭᱚ ᱵᱮᱯᱟᱨ ᱢᱮᱱᱟᱜᱼᱟ, ᱦᱚᱴ ᱢᱮᱱᱛᱮ ᱰᱟᱭᱨᱮᱠᱴ ᱛᱤ ᱞᱟᱜᱟᱣ ᱫᱚ ᱵᱟᱝ ᱴᱷᱤᱠᱟ᱾ ᱦᱮᱸ᱾ ᱟᱨ ᱚᱱᱟ ᱞᱮᱠᱟᱛᱮ ᱯᱨᱚᱥᱟᱥᱚᱱᱤᱠ ᱵᱷᱟᱵᱽ ᱛᱮᱜᱮ ᱡᱮ ᱚᱱᱟ ᱥᱩᱛᱟᱹᱱ, ᱟᱞᱮᱭᱟᱜ ᱫᱚ ᱟᱯᱚᱛᱛᱤ ᱵᱟᱹᱱᱩᱜᱼᱟ, ᱢᱟᱱᱮ ᱦᱟᱹᱲᱩ ᱢᱚᱱᱫᱤᱨ ᱵᱮᱱᱟᱣ ᱨᱮᱱᱟᱜ ᱫᱚ, ᱠᱤᱱᱛᱩ ᱥᱩᱛᱟᱹᱱ ᱴᱟᱺᱰᱤ ᱮᱨᱤᱭᱟ ᱵᱷᱤᱛᱨᱤ ᱨᱮᱫᱚ ᱵᱟᱝ᱾ ᱥᱚᱡᱷᱮ ᱞᱟᱹᱭ ᱨᱮᱱᱟᱜ ᱠᱟᱛᱷᱟ ᱫᱚ ᱱᱚᱣᱟ ᱜᱮ, ᱟᱯᱮᱭᱟᱜ ᱫᱷᱚᱨᱢᱚ ᱟᱯᱮ ᱞᱮᱠᱟ, ᱟᱯᱮᱭᱟᱜ ᱟᱹᱨᱤᱪᱟᱹᱞᱤ